ᱥᱟᱱᱟᱢ ᱠᱚᱜᱮ ᱡᱚᱦᱟᱨ, ᱥᱟᱹᱜᱩᱱ ᱥᱮᱛᱟᱜ᱾ ᱤᱧᱟᱹᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱡᱚᱦᱟᱨ᱾ ᱛᱚ ᱱᱤᱛᱚᱜ ᱵᱟᱡᱟᱜ ᱠᱟᱱᱟ ᱮᱠᱫᱚᱢ 6ᱴᱟ 2᱾ ᱟᱨ ᱵᱟᱲᱟᱭ ᱯᱮ, ᱛᱮᱦᱮᱧ ᱧᱤᱫᱟᱹ ᱵᱟᱹᱧ ᱡᱟᱹᱯᱤᱫ ᱠᱟᱫᱟ᱾ ᱪᱮᱫᱟᱜ ᱵᱟᱹᱧ ᱡᱟᱹᱯᱤᱫ ᱠᱟᱫᱟ, ᱚᱱᱟ ᱠᱚᱫᱚ ᱦᱟᱸᱜ ᱡᱚᱛᱚ ᱞᱟᱹᱭ ᱟᱯᱮ ᱠᱟᱹᱱᱟᱹᱧ ᱦᱟᱸᱜ᱾ ᱛᱚ ᱪᱚᱞᱚ, ᱥᱮᱛᱟᱜ ᱥᱮᱛᱟᱜ ᱠᱚᱯᱷᱤ ᱚᱯᱷᱤᱥ ᱨᱩᱢ ᱠᱷᱚᱱᱤᱧ ᱵᱮᱱᱟᱣ ᱟᱹᱜᱩ ᱠᱟᱫᱟ, ᱚᱱᱟᱜᱮ ᱧᱩᱧ ᱫᱷᱩᱨᱟᱹᱣ ᱠᱟᱱᱟ᱾ ᱟᱨ ᱱᱤᱛᱚᱜ ᱤᱧ ᱪᱟᱞᱟᱜ ᱞᱟᱹᱜᱤᱫ ᱦᱩᱭᱩᱜ ᱠᱟᱱᱟ ᱥᱤᱞᱫᱟᱹ, ᱥᱩᱨᱡᱚ ᱛᱟᱠᱚ ᱚᱲᱟᱜ᱾ ᱛᱚ ᱚᱸᱰᱮ ᱢᱤᱫᱴᱟᱝ ᱠᱟᱹᱢᱤ ᱦᱚᱨᱟ ᱢᱮᱱᱟᱜᱼᱟ, ᱡᱚᱛᱚ ᱠᱤᱪᱷᱩ ᱜᱤᱧ ᱞᱟᱹᱭ ᱟᱯᱮᱭᱟᱹᱧ ᱪᱟᱞᱟᱜ ᱪᱟᱞᱟᱜ ᱛᱮ᱾ ᱛᱚ ᱪᱚᱞᱚ, ᱦᱮᱸ ᱥᱮ᱾ ᱚᱰᱚᱠ ᱟᱠᱟᱱᱟᱹᱧ ᱥᱟᱹᱛ ᱥᱟᱯᱲᱟᱣ ᱠᱟᱛᱮ, ᱵᱟᱥ ᱥᱴᱮᱱᱰ ᱤᱧ ᱪᱟᱞᱟᱜ ᱠᱟᱱᱟ, ᱢᱤᱱᱩ ᱤᱫᱤ ᱦᱚᱴᱚ ᱠᱟᱹᱧ ᱠᱟᱱᱟ᱾ ᱟᱨ ᱢᱤᱱᱩ ᱫᱚ ᱦᱟᱸᱜ ᱨᱩᱣᱟᱹᱲ ᱦᱤᱡᱩᱜ ᱟᱭ ᱦᱟᱸᱜ᱾ ᱛᱮᱦᱮᱧ ᱫᱚ ᱵᱮᱜᱽ ᱦᱚᱸ ᱠᱚᱢ ᱜᱮᱛᱤᱧᱟ, ᱠᱟᱨᱚᱱ ᱤᱧ ᱢᱚᱱᱮ ᱠᱤᱫᱟᱹᱧ ᱦᱟᱸᱜ ᱚᱸᱰᱮ ᱠᱷᱚᱱᱟᱜ, ᱥᱩᱥᱩᱱᱤᱭᱟ ᱨᱮ ᱵᱳᱭ ᱢᱮᱞᱟ ᱦᱩᱭᱩᱜ ᱠᱟᱱᱟ ᱯᱟᱞᱮᱱ, ᱛᱚ ᱚᱸᱰᱮ ᱠᱷᱚᱱᱟᱜ ᱠᱤᱪᱷᱩ ᱵᱳᱭ ᱦᱟᱛᱟᱣ ᱞᱟᱜᱟᱣ ᱤᱧᱟᱹ᱾ ᱛᱚ ᱚᱱᱟᱜᱮ ᱪᱚᱞᱚ ᱛᱟᱲᱟᱛᱟᱲᱤ ᱪᱟᱞᱟᱣ ᱦᱩᱭᱩᱜ ᱠᱟᱱᱟ, ᱠᱟᱨᱚᱱ ᱚᱞᱨᱮᱰᱤ 6ᱴᱟ 16 ᱵᱟᱡᱟᱜ ᱠᱟᱱᱟ, 6:30 ᱨᱮ ᱤᱧᱟᱹᱜ ᱵᱟᱥ᱾ ᱛᱚ ᱡᱟᱦᱟᱸ ᱨᱮᱞᱟᱝ ᱫᱮᱡᱚᱜᱼᱟ᱾ ᱛᱮᱦᱮᱧ ᱫᱚ ᱥᱟᱨᱟ ᱧᱤᱫᱟᱹ ᱵᱟᱹᱧ ᱡᱟᱹᱯᱤᱫ ᱠᱟᱫᱟ, ᱚᱞ ᱚᱞ ᱠᱟᱹᱫᱟᱹᱧ ᱜᱟᱭᱟᱱ ᱢᱤᱫᱴᱟᱝ, ᱦᱮᱸ᱾ ᱛᱟᱨᱯᱚᱨᱮ ᱦᱩᱭᱩᱜ ᱠᱟᱱᱟ ᱜᱟᱭᱟᱱ ᱚᱞ ᱚᱞ, ᱛᱟᱨᱯᱚᱨᱮ ᱡᱟᱹᱯᱤᱫ ᱨᱮᱧ ᱪᱮᱥᱴᱟᱭᱟ, ᱡᱟᱹᱯᱤᱫ ᱜᱮ ᱵᱟᱝ᱾ 2ᱴᱟ ᱦᱟᱹᱵᱤᱡ ᱵᱮᱸᱜᱮᱫ ᱢᱤᱱᱟᱹᱧᱟ, ᱚᱞ ᱞᱟᱹᱭ ᱵᱟᱝ ᱡᱟᱹᱯᱤᱫ ᱵᱟᱝ ᱦᱤᱡᱩᱜ ᱠᱟᱱᱟ᱾ ᱫᱤᱭᱮ ᱯᱚᱨ ᱞᱮᱯᱴᱚᱯ ᱤᱧ ᱩᱰᱩᱠ ᱠᱮᱫᱟ, ᱛᱟᱨᱯᱚᱨᱮ ᱟᱫᱚ ᱥᱟᱱᱛᱟᱲ ᱥᱮᱨᱮᱧ ᱠᱚ ᱟᱸᱡᱚᱢ ᱤᱧ ᱫᱷᱩᱨᱟᱹᱣ ᱠᱟᱱᱟ, ᱜᱟᱭᱟᱱᱤᱧ ᱧᱮᱞ ᱠᱮᱫᱟ᱾ ᱛᱟᱨᱯᱚᱨᱮ ᱜᱟᱭᱟᱱ ᱧᱮᱞ ᱠᱟᱛᱮ ᱢᱤᱫᱴᱮᱱ ᱯᱷᱮᱥᱵᱩᱠ ᱨᱮ ᱢᱤᱫᱴᱮᱱ ᱠᱮ ᱰᱨᱟᱢᱟ ᱦᱮᱡ ᱮᱱᱟ, ᱛᱟᱦᱞᱮ ᱟᱫᱚ ᱚᱱᱟ ᱥᱟᱨᱪ ᱠᱮᱫ ᱛᱮ ᱚᱱᱟ ᱧᱮᱞ ᱤᱧ ᱫᱷᱩᱨᱟᱹᱣ ᱮᱱᱟ᱾ ᱤᱧ ᱡᱚᱠᱷᱚᱱᱤᱧ ᱪᱟᱞᱟᱜᱼᱟ, ᱩᱱᱤ ᱯᱨᱚᱛᱤᱵᱟᱨ ᱜᱮ ᱢᱮᱱᱟᱭ ᱤᱫᱤ ᱦᱚᱴᱚ ᱠᱟᱹᱧᱟ, ᱠᱤᱱᱛᱩ ᱟᱡ ᱡᱚᱠᱷᱚᱱᱮ ᱪᱟᱞᱟᱜᱼᱟ, ᱛᱚᱠᱷᱚᱱ ᱫᱚ ᱞᱟᱹᱭ ᱥᱩᱫᱷᱟᱹ ᱵᱟᱭ ᱞᱟᱹᱭ ᱦᱚᱴᱚ ᱟᱹᱧᱟ, ᱪᱟᱞᱟᱜ ᱠᱟᱱᱟ᱾ ᱱᱚᱣᱟ ᱠᱚᱨᱮᱱ ᱦᱚᱲ ᱮᱛᱚ ᱠᱚ ᱵᱟᱡᱮ ᱠᱟᱱᱟ ᱠᱚ ᱥᱮ, ᱢᱟᱱᱮ ᱵᱟᱡᱮ ᱵᱚᱞᱛᱮ ᱫᱚ ᱪᱮᱫ ᱞᱮᱠᱟ, ᱱᱤᱛᱚᱜ ᱟᱹᱞᱤᱧ ᱞᱤᱧ ᱦᱤᱡᱩᱜ ᱠᱟᱱᱟᱞᱤᱧ, ᱟᱹᱰᱤ ᱢᱟᱨᱟᱝ ᱴᱷᱟᱹᱭ ᱢᱮᱱᱟᱜᱼᱟ ᱚᱱᱠᱟ ᱫᱚ ᱟᱹᱪᱩᱨᱚᱜ ᱨᱮᱱᱟᱜ, ᱠᱤᱱᱛᱩ ᱚᱱᱠᱟ ᱥᱮᱫ ᱛᱮᱫᱚ ᱵᱟᱹᱠᱤᱱ ᱟᱹᱪᱩᱨᱚᱜ ᱠᱟᱱᱟ᱾ ᱟᱫᱚ ᱟᱹᱞᱤᱧ ᱥᱩᱨ ᱥᱩᱨ ᱛᱮ ᱦᱮᱡ ᱠᱟᱛᱮ ᱠᱤᱱ ᱟᱹᱪᱩᱨᱚᱜ ᱠᱟᱱᱟ ᱠᱤᱱ᱾ ᱟᱨ ᱵᱚᱭᱮᱥ ᱜᱮᱭᱟ ᱠᱤᱱ ᱠᱟᱹᱴᱤᱡ, ᱵᱚᱭᱮᱥ ᱢᱟᱱᱮ ᱪᱮᱫ ᱵᱟᱵᱟ ᱛᱩᱞᱞᱚ ᱟᱨᱠᱤ᱾ ᱛᱚ ᱪᱮᱫ ᱪᱚᱝ ᱚᱱᱠᱟ ᱵᱟᱲᱟᱭ ᱠᱚ, ᱫᱚᱢᱮ ᱤᱭᱟᱹ ᱛᱟᱠᱚ, ᱰᱷᱚᱝ ᱛᱟᱠᱚ, ᱛᱚ ᱨᱟᱹᱜᱤ ᱜᱤᱧ ᱧᱮᱞ ᱠᱚᱣᱟ ᱥᱮ, ᱛᱚ ᱫᱟᱞ ᱜᱮ ᱥᱟᱱᱟᱧᱟ᱾ ᱦᱮᱸ? ᱦᱮᱸ, ᱥᱚᱛᱛᱤ ᱜᱮ, ᱵᱟᱢ ᱫᱟᱞ ᱠᱚᱣᱟ ᱮᱠᱫᱚᱢ, ᱢᱟᱨᱟᱝ ᱦᱚᱲ ᱦᱩᱭ ᱠᱟᱛᱮ ᱚᱱᱮ ᱚᱱᱠᱟ ᱡᱩᱫᱤ, ᱢᱟᱱᱮ, ᱵᱟᱝ ᱠᱟᱱᱟ᱾ ᱟᱹᱠᱤᱱ ᱫᱚ ᱟᱹᱠᱤᱱᱟᱜ, ᱢᱟᱱᱮ, ᱪᱮᱫ ᱤᱧ ᱞᱟᱹᱭᱟ, ᱟᱹᱞᱤᱧ ᱞᱮᱸᱜᱟ ᱥᱟᱭᱤᱰ ᱛᱮᱞᱤᱧ ᱟᱹᱪᱩᱨᱚᱜ ᱠᱟᱱᱟ, ᱟᱹᱠᱤᱱ ᱫᱚ ᱟᱹᱠᱤᱱᱟᱜ ᱞᱮᱸᱜᱟ ᱥᱟᱭᱤᱰ ᱛᱮ ᱟᱹᱪᱩᱨᱚᱜ ᱫᱚᱨᱠᱟᱨ ᱛᱟᱹᱠᱤᱱ᱾ ᱛᱟᱣ ᱫᱚ ᱵᱟᱝ, ᱜᱷᱮᱥᱟ ᱜᱷᱮᱥᱟ ᱠᱟᱛᱮ ᱠᱤᱱ ᱟᱹᱪᱩᱨᱚᱜ ᱠᱟᱱᱟ᱾ ᱛᱟᱨᱯᱚᱨᱮ ᱡᱩᱫᱤ ᱮᱠᱥᱤᱰᱮᱱᱴ ᱴᱮᱠᱥᱤᱰᱮᱱᱴ ᱦᱩᱭᱩᱜᱼᱟ, ᱛᱚᱠᱷᱚᱱ ᱫᱚ ᱟᱨᱚ ᱟᱠᱚ ᱠᱚ ᱡᱷᱟᱢᱮᱞᱟᱭᱟ᱾ ᱱᱚᱜᱼᱚᱭ ᱛᱤᱧ ᱤᱧᱟᱹᱜ ᱜᱟᱹᱰᱤ ᱛᱤᱸᱜᱩ ᱜᱮ ᱢᱮᱱᱟᱜᱼᱟ᱾ ᱟᱲᱟᱜᱟᱭ ᱦᱟᱸᱜ, ᱳᱭ 40 ᱜᱟᱱ ᱵᱟᱡᱟᱣ ᱞᱮᱱᱠᱷᱟᱱ ᱜᱮ ᱟᱲᱟᱜᱟᱭ ᱦᱟᱸᱜ᱾ ᱛᱚ ᱛᱚ ᱪᱚᱞᱚ, ᱵᱟᱹᱭ ᱵᱟᱹᱭ ᱛᱮ ᱥᱤᱴ ᱠᱚᱧ ᱧᱮᱞ ᱞᱮᱜᱤᱧ, ᱵᱟᱠᱷᱟᱱ ᱱᱚᱰᱮ ᱥᱤᱴ ᱵᱟᱝ ᱧᱟᱢᱚᱜᱼᱟ ᱦᱟᱸᱜ, ᱱᱤᱛᱚᱜ ᱜᱮ ᱵᱷᱤᱲ ᱜᱚᱫᱚᱜᱼᱟ᱾ ᱦᱮᱡ ᱠᱟᱹᱱᱟᱹᱧ, ᱜᱟᱹᱰᱤ ᱦᱚᱸᱭ ᱞᱟᱲᱟᱣ ᱠᱟᱫᱟ᱾ ᱟᱨ ᱱᱚᱰᱮ ᱠᱷᱚᱱᱤᱧ ᱪᱟᱞᱟᱣ ᱜᱚᱫᱚᱜᱼᱟ᱾ ᱱᱚᱰᱮ ᱠᱷᱚᱱ ᱪᱟᱞᱟᱣ ᱫᱚ ᱳᱭ 2 ᱜᱷᱚᱱᱴᱟ, 1.5 ᱜᱷᱚᱱᱴᱟ ᱠᱷᱚᱱᱟᱜ 2 ᱜᱷᱚᱱᱴᱟ ᱴᱟᱭᱤᱢ ᱞᱟᱜᱟᱣ ᱤᱧᱟ᱾ ᱟᱨ ᱚᱸᱰᱮ ᱠᱷᱚᱱᱟᱜ ᱦᱟᱸᱜ ᱫᱮᱠᱷᱤ ᱪᱮᱫ ᱵᱟᱥ ᱤᱧ ᱧᱟᱢ ᱮᱫᱟ ᱮᱠᱫᱚᱢ᱾ ᱤᱧ ᱵᱷᱟᱵᱤ ᱠᱟᱱ ᱛᱟᱦᱮᱸ ᱡᱮ ᱵᱟᱥ ᱤᱧ ᱪᱟᱞᱟᱜᱼᱟ᱾ ᱟᱨ ᱛᱮᱦᱮᱧ ᱧᱮᱞ ᱫᱟ ᱫᱩᱴᱟ ᱛᱤᱱᱴᱟ ᱵᱟᱥ ᱤᱧ ᱧᱟᱢ ᱠᱟᱫᱟ᱾ ᱛᱚ ᱚᱱᱟ ᱫᱚ ᱪᱟᱞᱟᱜ ᱠᱟᱱᱟ᱾ ᱚᱱᱟ ᱠᱚ ᱵᱟᱥ ᱫᱚ ᱵᱟᱝ ᱠᱟᱱᱟ, ᱤᱫᱤᱭᱟᱭ᱾ ᱫᱮᱠᱷᱤ᱾ ᱚᱱᱠᱟ ᱞᱟᱲᱟᱜ ᱠᱟᱱᱟ, ᱨᱚᱲ ᱦᱚᱭᱛᱳ ᱵᱟᱝ ᱟᱸᱡᱚᱢᱚᱜ ᱠᱟᱱᱟ, ᱠᱟᱨᱚᱱ ᱜᱟᱹᱰᱤ ᱥᱟᱰᱮ ᱠᱟᱱᱟ ᱛᱚ, ᱚᱱᱟ ᱦᱚᱛᱮᱡ ᱛᱮ᱾ ᱴᱷᱤᱠ ᱜᱮᱭᱟ, ᱪᱚᱞᱚ᱾ ᱟᱨ ᱧᱮᱞ ᱯᱮ, ᱤᱧ ᱥᱟᱢᱟᱝ ᱨᱮ ᱢᱤᱫᱴᱮᱱ ᱟᱨᱥᱤᱧ ᱧᱟᱢ ᱠᱟᱫᱟ, ᱮᱛᱚ ᱪᱮᱨᱦᱟ ᱱᱚᱣᱟ ᱟᱨᱥᱤ᱾ ᱠᱩᱲᱤ ᱜᱤᱫᱽᱨᱟᱹ ᱫᱚ ᱡᱩᱫᱤ ᱱᱚᱝᱠᱟ ᱥᱟᱢᱟᱝ ᱨᱮ ᱟᱨᱥᱤ ᱛᱟᱦᱮᱱᱟ, ᱱᱚᱣᱟ ᱠᱷᱚᱱᱟᱜ ᱟᱨ ᱪᱮᱫ ᱫᱚᱨᱠᱟᱨ? ᱵᱷᱟᱜᱮ ᱜᱮ ᱧᱮᱞᱚᱜ ᱠᱟᱱᱟ᱾ ᱱᱤᱛᱚᱜ ᱫᱚ ᱦᱟᱸᱜ ᱱᱚᱣᱟ ᱵᱟᱥ ᱵᱷᱤᱲ ᱵᱟᱹᱱᱩᱜᱼᱟ, ᱛᱟᱨᱯᱚᱨᱮ ᱦᱟᱸᱜ ᱫᱩᱨᱜᱟᱯᱩᱨ ᱥᱮᱴᱮᱨᱚᱜ ᱥᱮᱴᱮᱨᱚᱜ ᱛᱮ ᱯᱨᱚᱪᱩᱨ ᱵᱷᱤᱲᱚᱜᱼᱟ ᱦᱟᱸᱜ ᱮᱠᱫᱚᱢ᱾ ᱥᱮᱴᱮᱨ ᱠᱟᱹᱫᱟᱹᱧ ᱫᱩᱨᱜᱟᱯᱩᱨ ᱵᱟᱥ ᱥᱴᱮᱱᱰ᱾ ᱵᱟᱝ, ᱵᱟᱥ ᱥᱴᱮᱱᱰ ᱫᱚ ᱵᱟᱥ ᱵᱟᱭ ᱠᱷᱟᱹᱲ ᱠᱟᱫᱟ, ᱠᱤᱪᱷᱩᱴᱟ ᱥᱟᱺᱜᱤᱧ ᱨᱮᱜᱮ ᱵᱟᱥ ᱛᱤᱸᱜᱩ ᱠᱟᱫᱟ, ᱚᱸᱰᱮ ᱜᱤᱧ ᱟᱬᱜᱚᱭᱮᱱᱟ᱾ ᱡᱟ ᱵᱷᱤᱲ ᱛᱟᱦᱮᱸ ᱠᱟᱱᱟ ᱥᱮ ᱵᱟᱥ, ᱪᱮᱫ ᱤᱧ ᱞᱟᱹᱭᱟ᱾ ᱵᱟᱥ ᱥᱴᱮᱱᱰ ᱤᱧ ᱦᱮᱡ ᱠᱟᱹᱱᱟᱹᱧ ᱟᱨ ᱱᱤᱛᱚᱜ ᱵᱟᱡᱟᱜ ᱠᱟᱱᱟ 9ᱴᱟ ᱟᱨ 11ᱴᱟ ᱨᱮ ᱜᱟᱹᱰᱤ, 11:30ᱴᱟ ᱨᱮ ᱵᱟᱥ᱾ ᱦᱮᱸ᱾ ᱱᱚᱣᱟ ᱵᱟᱥ ᱫᱩᱨᱜᱟᱯᱩᱨ ᱵᱟᱥ ᱥᱴᱮᱱᱰ ᱨᱮ ᱥᱮᱴᱮᱨ ᱠᱟᱫᱟᱭ 8:30 ᱟᱨ ᱱᱤᱛᱚᱜ ᱵᱟᱡᱟᱜ ᱠᱟᱱᱟ 9ᱴᱟ᱾ ᱨᱮᱸᱜᱮᱡ ᱦᱚᱸ ᱯᱨᱚᱪᱩᱨ ᱨᱮᱸᱜᱮᱡ ᱠᱟᱫᱤᱧᱟ᱾ ᱥᱮᱛᱟᱜ ᱨᱮ ᱥᱩᱫᱷᱩ ᱠᱚᱯᱷᱤ ᱧᱩ ᱠᱟᱛᱮᱧ ᱚᱰᱚᱠ ᱟᱠᱟᱱᱟᱹᱧ᱾ ᱟᱨ ᱧᱮᱞ ᱯᱮ, ᱱᱚᱣᱟ ᱵᱟᱥ ᱥᱴᱮᱱᱰ ᱛᱤᱱᱟᱹᱜ ᱪᱮᱦᱨᱟ ᱧᱮᱞᱚᱜ ᱠᱟᱱᱟ ᱛᱮᱦᱮᱧ, ᱩᱱᱟᱹᱜ ᱵᱷᱤᱲ ᱵᱟᱹᱱᱩᱜᱼᱟ ᱦᱟᱸᱜ ᱱᱤᱛᱚᱜ ᱫᱚ᱾ ᱛᱚ ᱡᱟᱠ ᱜᱮ, ᱪᱚᱞᱚ ᱠᱟᱹᱴᱤᱡ ᱡᱚᱢ ᱦᱩᱭᱩᱜᱼᱟ, ᱵᱟᱠᱷᱟᱱ 11:30ᱴᱟ ᱦᱟᱹᱵᱤᱡ ᱛᱟᱦᱮᱱ ᱞᱟᱜᱟᱣ ᱤᱧᱟᱹ ᱦᱟᱸᱜ, ᱵᱟᱹᱧ ᱛᱟᱦᱮᱸ ᱫᱟᱲᱮᱭᱟᱜᱼᱟ᱾ ᱛᱚ ᱧᱮᱞ ᱯᱮ, ᱱᱚᱰᱮ ᱞᱩᱪᱤ ᱟᱨ ᱜᱷᱩᱜᱽᱱᱤᱧ ᱡᱚᱢ ᱮᱫᱟ᱾ ᱞᱩᱪᱤ ᱫᱚ ᱴᱷᱤᱠ ᱜᱮ ᱛᱟᱦᱮᱸ ᱠᱟᱱᱟ, ᱵᱟᱴ ᱜᱷᱩᱜᱽᱱᱤ ᱫᱚ ᱮᱛᱚ ᱵᱟᱡᱮ ᱛᱟᱦᱮᱸ ᱠᱟᱱᱟ ᱥᱮ ᱪᱮᱫ ᱤᱧ ᱞᱟᱹᱭᱟ, ᱠᱷᱟᱨᱟᱣ ᱠᱟᱫᱟ ᱠᱚ ᱫᱚᱢᱮ᱾ ᱟᱨ ᱦᱩᱭᱩᱜ ᱠᱟᱱᱟ, ᱤᱧ ᱫᱚ ᱞᱩᱪᱤ ᱡᱚᱢ ᱠᱚ ᱵᱟᱹᱧ ᱠᱩᱥᱤᱭᱟᱜ ᱜᱮᱭᱟ, ᱢᱮᱱᱠᱷᱟᱱ ᱚᱱᱠᱟ ᱡᱚᱢ ᱞᱮᱠᱟ ᱪᱮᱫ ᱦᱚᱸ ᱵᱟᱹᱱᱩᱜᱼᱟ᱾ ᱟᱨ ᱩᱱᱟᱹᱜ ᱱᱤᱛᱚᱜ ᱢᱟᱱᱮ ᱫᱟᱠᱟ ᱦᱚᱸ ᱱᱚᱰᱮ ᱵᱟᱝ ᱡᱚᱢ ᱥᱟᱱᱟᱧᱟ᱾ ᱢᱟᱱᱮ ᱡᱚᱢ ᱠᱟᱛᱮᱧ ᱦᱮᱡ ᱟᱠᱟᱱᱟᱹᱧ ᱴᱤᱠᱤᱴ ᱠᱟᱣᱩᱱᱴᱟᱨ᱾ ᱱᱚᱰᱮ ᱫᱚ ᱥᱴᱮᱴ ᱵᱟᱥ ᱨᱮᱱᱟᱜ ᱜᱮ ᱥᱩᱫᱷᱩ ᱴᱤᱠᱤᱴ ᱧᱟᱢᱚᱜᱼᱟ, ᱟᱨ ᱞᱳᱠᱟᱞ ᱵᱟᱥ ᱨᱮᱱᱟᱜ ᱫᱚ ᱚᱱᱮ ᱡᱟᱦᱟᱸ ᱥᱮᱫ ᱛᱮ ᱵᱟᱥ ᱚᱰᱚᱠᱚᱜᱼᱟ, ᱚᱱᱟ ᱥᱟᱭᱤᱰ ᱠᱟᱱᱟ᱾ ᱱᱚᱸᱰᱮ ᱦᱮᱡ ᱠᱟᱛᱮᱧ ᱫᱩᱲᱩᱵ ᱠᱟᱹᱱᱟᱹᱧ ᱟᱨ ᱦᱚᱲ ᱠᱚᱧ ᱠᱚᱭᱚᱜ ᱵᱟᱲᱟᱭᱮᱫ ᱠᱚᱣᱟ᱾ ᱡᱚᱛᱚ ᱦᱚᱲ ᱜᱮ ᱟᱹᱰᱤ ᱡᱳᱨ ᱠᱚ ᱵᱮᱥᱛᱚ ᱜᱮᱭᱟ ᱠᱚ, ᱦᱟᱱᱛᱮ ᱠᱚ ᱫᱟᱹᱲᱟᱜ ᱠᱟᱱᱟ, ᱱᱚᱛᱮ ᱠᱚ ᱫᱟᱹᱲᱟᱜ ᱠᱟᱱᱟ ᱠᱚ, ᱚᱠᱚᱭ ᱚᱠᱚᱭᱟᱜ ᱦᱚᱸ ᱵᱟᱠᱚ ᱧᱮᱞ ᱮᱫᱟ ᱪᱮᱫ ᱦᱚᱸ᱾ ᱟᱨ ᱱᱩᱭ ᱦᱟᱲᱟᱢ ᱦᱚᱲ ᱯᱮ ᱧᱮᱞᱮ ᱠᱟᱱᱟ ᱛᱚ, ᱱᱩᱭ ᱥᱮ ᱯᱨᱚᱛᱛᱮᱠ ᱵᱟᱨ ᱜᱤᱧ ᱧᱟᱢᱮᱭᱟ ᱱᱚᱝᱠᱟ ᱯᱮᱯᱟᱨ ᱮ ᱟᱹᱠᱷᱨᱤᱧᱟ᱾ ᱟᱨ ᱫᱟᱭᱟ ᱜᱮ ᱵᱟᱲᱟᱭᱟ ᱯᱮ, ᱵᱟᱹᱭ ᱵᱟᱹᱭ ᱛᱮ ᱛᱟᱲᱟᱢ ᱵᱟᱲᱟᱭᱟ, ᱵᱟᱹᱭ ᱵᱟᱹᱭ ᱛᱮ ᱨᱚᱲ ᱵᱟᱲᱟᱭᱟᱭ᱾ ᱛᱤᱱᱟᱹᱜ ᱠᱟᱛᱮ ᱯᱚᱭᱥᱟᱭ ᱧᱟᱢᱟ ᱠᱳᱱᱳ ᱟᱭᱰᱤᱭᱟ ᱵᱟᱹᱱᱩᱜ ᱛᱤᱧᱟᱹ, ᱠᱤᱱᱛᱩ ᱡᱚᱛᱚ ᱵᱟᱨᱤᱧ ᱦᱮᱡ ᱟᱠᱟᱱᱟ ᱛᱚᱛᱚ ᱵᱟᱨ ᱱᱩᱭ ᱦᱟᱲᱟᱢ ᱦᱚᱲ ᱴᱷᱮᱱ ᱠᱷᱚᱱ ᱯᱮᱯᱟᱨᱤᱧ ᱦᱟᱛᱟᱣ ᱜᱮᱭᱟᱹᱧ᱾ ᱱᱩᱭ ᱮᱠᱞᱟ ᱫᱚ ᱵᱟᱝᱟ, ᱱᱚᱝᱠᱟ ᱡᱟᱦᱟᱸᱭ ᱜᱮ ᱡᱩᱫᱤ ᱨᱮᱸᱜᱮᱡ ᱚᱨᱮᱡ ᱦᱚᱲ ᱠᱚᱧ ᱧᱮᱞ ᱠᱚᱣᱟ ᱥᱮ, ᱢᱚᱱᱮ ᱦᱩᱭᱩᱜ ᱛᱤᱧᱟᱹ ᱵᱟᱝ, ᱠᱷᱟᱴᱟᱣ ᱠᱟᱛᱮ ᱠᱚ ᱠᱟᱹᱢᱤᱭᱮᱫᱟ ᱠᱚ, ᱦᱟᱛᱟᱣ ᱠᱟᱜ ᱞᱮᱜᱤᱧ᱾ ᱛᱚ ᱚᱱᱟ ᱦᱚᱛᱮᱡ ᱛᱮ ᱟᱯᱮ ᱴᱷᱮᱱ ᱦᱚᱸ ᱨᱤᱠᱩᱭᱮᱥᱴ, ᱟᱯᱮ ᱦᱚᱸ ᱡᱩᱫᱤ ᱚᱱᱠᱟ ᱡᱟᱦᱟᱸᱭ ᱯᱮ ᱧᱮᱞ ᱠᱚᱣᱟ ᱯᱮ, ᱱᱚᱝᱠᱟ ᱠᱚᱢ ᱥᱚᱢ ᱫᱟᱢ ᱛᱮ ᱡᱩᱫᱤ ᱯᱮ ᱧᱟᱢᱟ ᱯᱮ ᱡᱟᱦᱟᱱᱟᱜ, ᱦᱟᱛᱟᱣ ᱯᱮ, ᱨᱟᱹᱥᱠᱟᱹ ᱠᱚ ᱟᱹᱭᱠᱟᱹᱣᱟ᱾ 3 ᱜᱷᱚᱱᱴᱟ ᱛᱟᱺᱜᱤ ᱯᱚᱨᱮ ᱯᱷᱟᱭᱱᱟᱞᱤ ᱵᱟᱥ ᱦᱮᱡ ᱠᱟᱱᱟ᱾ ᱟᱨ ᱯᱨᱚᱪᱩᱨ ᱤᱧ ᱵᱳᱨᱤᱝ ᱪᱟᱵᱟᱣ ᱟᱠᱟᱱ ᱛᱟᱦᱮᱸᱜ ᱤᱧ, ᱢᱟᱱᱮ 8ᱴᱟ ᱨᱤᱧ ᱟᱬᱜᱚ ᱟᱠᱟᱱᱟᱹᱧ, 8ᱴᱟ ᱨᱮ ᱟᱬᱜᱚ ᱠᱟᱛᱮ ᱱᱤᱛᱚᱜ ᱢᱟᱱᱮ 11:30ᱴᱟ ᱵᱟᱡᱽᱛᱮ ᱪᱚᱞᱞᱚ, ᱱᱤᱛᱚᱜ ᱦᱟᱹᱵᱤᱡ ᱫᱩᱨᱜᱟᱯᱩᱨ ᱨᱮᱜᱮ ᱢᱤᱱᱟᱹᱧᱟ᱾ ᱛᱚ ᱪᱚᱞᱚ, ᱢᱤᱫᱴᱟᱝ ᱯᱮᱯᱟᱨᱤᱧ ᱦᱟᱛᱟᱣ ᱠᱟᱫᱟ, ᱡᱤᱵᱚᱱᱮ ᱯᱮᱯᱟᱨ ᱵᱟᱹᱧ ᱯᱟᱲᱦᱟᱣ ᱠᱟᱱᱟ, ᱦᱟᱛᱟᱣ ᱠᱟᱹᱫᱟᱹᱧ᱾ ᱡᱚᱛᱚ ᱵᱟᱨ ᱫᱩᱨᱜᱟᱯᱩᱨᱤᱧ ᱦᱮᱡ ᱠᱟᱹᱱᱟᱹᱧ, ᱱᱩᱭ ᱡᱟᱦᱟᱸᱭ ᱯᱮᱯᱟᱨ ᱵᱟᱭ ᱟᱹᱜᱩ ᱞᱮᱫᱟ, ᱯᱨᱚᱛᱛᱮᱠ ᱵᱟᱨ ᱜᱤᱧ ᱦᱟᱛᱟᱣ ᱜᱮᱭᱟᱹᱧ᱾ ᱪᱮᱫᱟᱜ ᱪᱚᱝ ᱦᱟᱛᱟᱣ ᱥᱟᱱᱟᱧᱟ ᱮᱭᱥᱮ ᱜᱮ᱾ ᱛᱚ ᱪᱚᱞᱚ, ᱥᱩᱨᱡᱚᱭ ᱛᱟᱺᱜᱤ ᱠᱟᱫᱤᱧᱟᱭ, ᱫᱟᱫᱟᱭ ᱦᱮᱡ ᱟᱠᱟᱱᱟᱭ᱾ ᱟᱨ ᱳ, ᱥᱩᱨᱡᱚ ᱯᱷᱳᱱ ᱠᱟᱛᱮ ᱞᱟᱹᱭ ᱦᱩᱭᱩᱜᱼᱟ ᱡᱮ ᱜᱟᱹᱰᱤ ᱧᱟᱢ ᱠᱟᱫᱟ ᱢᱮᱱᱛᱮ, ᱵᱟᱠᱷᱟᱱ ᱩᱱᱤ ᱟᱨᱚ ᱯᱨᱚᱪᱩᱨ ᱮ ᱪᱤᱱᱛᱟᱹᱭᱟ᱾ ᱛᱚ ᱴᱷᱤᱠ ᱜᱮᱭᱟ, ᱛᱟᱦᱚᱞᱮ ᱪᱚᱞᱚ᱾ ᱥᱤᱞᱫᱟᱹ ᱱᱤᱢᱛᱚᱞᱟ ᱪᱚᱠ ᱨᱤᱧ ᱟᱬᱜᱚ ᱟᱠᱟᱱᱟᱹᱧ ᱟᱨ ᱦᱟᱱᱠᱤᱱ ᱧᱮᱞ ᱠᱤᱱ ᱯᱮ, ᱢᱟᱨᱥᱟᱞ ᱠᱟᱠᱩ ᱟᱨ ᱚᱢᱤᱛ ᱫᱟ ᱠᱤᱱ ᱦᱮᱡ ᱟᱠᱟᱱᱟ ᱤᱧ ᱤᱫᱤ᱾ ᱵᱟᱝ, ᱥᱩᱨᱡᱚ ᱫᱚ ᱵᱟᱭ ᱦᱮᱡ ᱫᱟᱲᱮ ᱠᱟᱫᱟᱭ, ᱩᱱᱤ ᱫᱚ ᱛᱮᱦᱮᱧ ᱫᱚ ᱡᱮᱦᱮᱛᱩ ᱜᱷᱟᱴ ᱠᱟᱱ ᱛᱟᱠᱚᱣᱟ, ᱚᱱᱟ ᱦᱚᱛᱮᱡ ᱛᱮ ᱵᱮᱥᱛᱚ ᱜᱮᱭᱟᱭ᱾ ᱵᱟᱲᱟᱭ ᱯᱮ, ᱦᱟᱸᱰᱮᱧ ᱫᱮᱡ ᱟᱠᱟᱱᱟ 11:30ᱴᱟ ᱟᱨ ᱱᱚᱰᱮᱧ ᱥᱮᱴᱮᱨ ᱟᱠᱟᱫᱟ 3ᱴᱮ, ᱢᱟᱱᱮ ᱳᱭ 2:48, 50 ᱤᱱᱠᱟᱹ ᱜᱮ ᱵᱟᱡᱟᱣ ᱟᱠᱟᱱᱟ᱾ ᱟᱨ ᱛᱮᱦᱮᱧ ᱡᱟ ᱥᱤᱛᱩᱝ ᱠᱟᱱᱟ, ᱪᱮᱫ ᱤᱧ ᱞᱟᱹᱭᱟ᱾ ᱟᱨ ᱛᱮᱦᱮᱧ ᱵᱟᱥ ᱨᱮ ᱮᱛᱚ ᱚᱥᱚᱥᱛᱤᱧ ᱟᱹᱭᱠᱟᱹᱣᱮᱫ ᱛᱟᱦᱮᱸᱫ ᱤᱧ, ᱢᱤᱫᱴᱟᱝ ᱦᱚᱲᱤᱧ ᱧᱟᱢ ᱠᱟᱫᱮ ᱛᱮ ᱦᱤᱱᱫᱤ ᱛᱮ ᱨᱚᱲ ᱫᱟᱭ, ᱯᱨᱚᱪᱩᱨᱮ ᱨᱚᱲ ᱟᱹᱜᱩᱧ ᱠᱟᱱᱟ ᱟᱨ ᱤᱧ ᱦᱤᱱᱫᱤ ᱛᱮ ᱡᱟᱧ ᱨᱚᱲ ᱜᱮᱭᱟ᱾ ᱛᱚ ᱡᱟᱠ ᱜᱮ, ᱥᱮᱴᱮᱨ ᱠᱟᱹᱫᱤᱧ ᱥᱩᱨᱡᱚ ᱛᱟᱠᱚ ᱚᱲᱟᱜ ᱟᱨ ᱩᱱᱠᱩ ᱢᱟ ᱛᱟᱠᱚ ᱠᱚ ᱪᱟᱞᱟᱜ ᱠᱟᱱᱟ ᱠᱚ ᱦᱩᱭᱩᱜ ᱠᱟᱱᱟ ᱜᱷᱟᱴ ᱛᱩᱯᱩᱱ᱾ ᱟᱹᱞᱤᱧ ᱫᱚ ᱫᱟᱫᱟ ᱛᱟᱹᱞᱤᱧ ᱫᱚ ᱱᱤᱛᱚᱜ ᱫᱚ ᱵᱟᱹᱞᱤᱧ ᱪᱟᱞᱟᱜᱼᱟ, ᱪᱟᱞᱟᱣ ᱞᱮᱱ ᱜᱮᱠᱚ, ᱯᱚᱨᱮ ᱧᱚᱜ ᱞᱤᱧ ᱪᱟᱞᱟᱜ ᱟᱹᱞᱤᱧ᱾ ᱥᱟᱹᱲᱤ ᱠᱚ ᱫᱷᱩᱛᱤ ᱠᱚ ᱟᱹᱜᱩ ᱫᱚ ᱦᱩᱭ ᱠᱟᱱᱟ, ᱢᱮᱱᱠᱷᱟᱱ ᱟᱹᱞᱤᱧ ᱫᱚ ᱫᱟᱫᱟ ᱛᱟᱹᱞᱤᱧ ᱫᱚ ᱜᱷᱟᱴ ᱨᱮᱫᱚ ᱦᱟᱸᱜ ᱜᱷᱟᱴ ᱫᱚ ᱵᱟᱹᱞᱤᱧ ᱨᱟᱠᱟᱵ ᱠᱚᱣᱟ᱾ ᱱᱚᱰᱮ ᱦᱮᱡ ᱠᱟᱛᱮ ᱡᱚᱠᱷᱚᱱ ᱦᱟᱸᱜ ᱯᱟᱴ ᱨᱮᱠᱚ ᱛᱤᱸᱜᱩᱱᱟᱠᱚ, ᱢᱟᱱᱮ ᱚᱲᱟᱜ ᱦᱮᱡ ᱠᱟᱛᱮ, ᱛᱚ ᱚᱸᱰᱮ ᱜᱮ ᱦᱟᱸᱜ ᱞᱤᱧ ᱨᱟᱠᱟᱵ ᱠᱚᱣᱟᱞᱤᱧ᱾ ᱛᱚ ᱪᱚᱞᱚ ᱛᱟᱦᱚᱞᱮ ᱧᱮᱞ ᱟᱠᱟᱫ ᱨᱮ ᱛᱟᱦᱮᱱ ᱯᱮ᱾ ᱦᱮᱡ ᱠᱟᱱᱟᱞᱤᱧ, ᱱᱚᱜᱼᱚᱭ ᱫᱟᱫᱟ ᱟᱹᱜᱩ ᱪᱟᱞᱟᱣ ᱞᱮᱱᱟᱭ ᱛᱚ ᱮᱱᱟᱱᱚᱜ, ᱧᱮᱞ ᱠᱮᱫᱮᱭᱟ ᱯᱮ᱾ ᱛᱚ ᱱᱤᱛᱚᱜ ᱪᱟᱞᱟᱣ ᱱᱟᱠᱚ ᱜᱷᱟᱴ ᱛᱩᱯᱩᱱ, ᱛᱚ ᱚᱸᱰᱮ ᱜᱮᱞᱤᱧ ᱪᱟᱞᱟᱜ ᱠᱟᱱᱟᱞᱤᱧ᱾ ᱟᱹᱞᱤᱧ ᱫᱚ ᱱᱚᱰᱮ ᱫᱚ ᱚᱱᱠᱟ ᱫᱚ ᱚᱠᱚᱭ ᱦᱚᱸ ᱪᱤᱱᱦᱟᱹᱣ ᱛᱚ ᱵᱟᱝ, ᱥᱩᱫᱷᱩ ᱥᱩᱨᱡᱚ, ᱥᱩᱨᱡᱚ ᱟᱡ ᱵᱩᱱᱩ ᱟᱨ ᱟᱡ ᱢᱟ ᱟᱡ ᱵᱟᱵᱟ᱾ ᱫᱤᱭᱮ ᱯᱚᱨ ᱛᱟᱦᱚᱞᱮ ᱚᱱᱟᱜᱮ ᱢᱟ ᱫᱚ ᱢᱟᱱᱮ ᱜᱷᱟᱴ ᱨᱟᱠᱟᱵ ᱦᱚᱸ ᱡᱚᱛᱚ ᱦᱚᱲ ᱞᱟᱹᱜᱤᱫ ᱫᱚ ᱜᱮᱸᱫᱟᱜ ᱠᱚᱫᱚ ᱵᱟᱭ ᱵᱷᱮᱡᱟ ᱟᱠᱟᱫ ᱞᱤᱧᱟ, ᱟᱨ ᱤᱧ ᱢᱟᱛᱚ ᱵᱳᱞᱯᱩᱨ ᱠᱷᱚᱱᱤᱧ ᱦᱮᱡ ᱟᱠᱟᱱᱟ᱾ ᱱᱩᱭ ᱜᱮ ᱪᱮᱫ ᱠᱚᱠᱚ ᱵᱷᱮᱡᱟ ᱟᱠᱟᱫᱮᱭᱟ, ᱛᱟᱦᱚᱞᱮ ᱥᱩᱫᱷᱩ ᱢᱟ ᱟᱨ ᱵᱟᱵᱟ ᱞᱟᱹᱜᱤᱫ ᱜᱮᱸᱫᱟᱜ ᱮ ᱵᱷᱮᱡᱟ ᱟᱠᱟᱫᱟ, ᱟᱨ ᱵᱟᱹᱠᱤ ᱫᱚ ᱯᱚᱭᱥᱟ ᱫᱤᱭᱮ᱾ ᱛᱚ ᱟᱞᱮ ᱥᱮᱫ ᱫᱚ ᱱᱚᱝᱠᱟ ᱜᱮ, ᱱᱚᱛᱮ ᱫᱚ ᱪᱮᱫ ᱠᱟ ᱪᱚ ᱚᱱᱟ ᱫᱚ ᱵᱟᱹᱧ ᱵᱟᱲᱟᱭᱟ ᱛᱚ᱾ ᱟᱫᱚ ᱚᱱᱟᱜᱮ ᱦᱟᱯᱮ ᱛᱟᱲᱟᱢ ᱠᱟᱫᱟᱞᱤᱧ, ᱟᱨ ᱱᱚᱸᱰᱮ ᱚᱠᱟ ᱨᱮ ᱪᱚᱝ ᱠᱚ ᱪᱟᱞᱟᱣ ᱠᱟᱱᱟ ᱠᱚ, ᱟᱫᱚ ᱚᱱᱟᱜᱮ ᱞᱳᱠᱮᱥᱚᱱᱮ ᱵᱷᱮᱡᱟ ᱟᱠᱟᱫᱤᱧᱟ᱾ ᱫᱮᱠᱷᱤ ᱡᱩᱫᱤ ᱞᱤᱧ ᱧᱟᱢ ᱠᱚ ᱠᱷᱟᱱ ᱫᱚ ᱵᱷᱟᱜᱮ, ᱟᱨ ᱵᱟᱠᱷᱟᱱ ᱫᱚ ᱪᱮᱫ ᱨᱩᱣᱟᱹᱲᱟᱞᱤᱧ ᱟᱨᱚ᱾ ᱵᱟᱭ ᱯᱮ, ᱮᱱᱟᱱ ᱵᱟᱹᱧ ᱞᱟᱹᱭ ᱠᱮᱫᱟ, ᱥᱚᱛᱛᱤ ᱜᱮ ᱢᱟᱱᱮ ᱯᱨᱚᱪᱩᱨ ᱚᱱᱟ ᱚᱞ ᱠᱚᱨᱮᱱᱟᱜ ᱪᱟᱯ ᱦᱚᱛᱮᱡ ᱛᱮ ᱵᱟᱝ ᱦᱮᱡ, ᱵᱟᱝ ᱦᱮᱡ᱾ ᱫᱤᱭᱮ ᱯᱚᱨ ᱩᱱᱤ ᱠᱟᱹᱴᱤᱡ ᱨᱟᱹᱜᱤᱜ ᱠᱟᱱᱟ ᱦᱤᱨᱳ ᱛᱟᱞᱮ, ᱟᱫᱚ ᱚᱱᱟ ᱦᱚᱛᱮᱡ ᱛᱮ ᱵᱩᱰᱤ ᱜᱚ ᱵᱤᱫᱟᱹᱞ ᱦᱚᱸ ᱵᱟᱝ ᱦᱮᱡ, ᱚᱱᱟ ᱦᱚᱛᱮᱡ ᱛᱮ ᱤᱧ ᱦᱚᱸ ᱠᱟᱹᱴᱤᱡ ᱫᱚ ᱦᱮᱡ ᱥᱟᱱᱟ᱾ ᱟᱫᱚ ᱠᱟᱹᱢᱤ ᱠᱚ ᱵᱟᱹᱜᱤ ᱠᱟᱛᱮ ᱤᱧ ᱦᱮᱡ ᱠᱟᱱᱟ, ᱚᱱᱟ ᱦᱚᱛᱮᱡ ᱛᱮ᱾ ᱛᱟᱨᱯᱚᱨᱮ ᱠᱟᱹᱴᱤᱡ ᱦᱟᱸᱜ ᱥᱟᱨᱵᱷᱮ ᱠᱚ ᱢᱮᱱᱟᱜᱼᱟ, ᱚᱱᱛᱮ ᱪᱟᱞᱟᱜ ᱦᱩᱭᱩᱜᱼᱟ᱾ ᱛᱚ ᱚᱱᱟᱜᱮ ᱴᱷᱤᱠ ᱜᱮᱭᱟ, ᱦᱮᱸ, ᱪᱟᱞᱟᱣ ᱞᱮᱱ ᱜᱮᱞᱮ, ᱨᱟᱥᱛᱟ ᱞᱤᱧ ᱯᱟᱸᱡᱟ ᱞᱮᱜᱮ, ᱠᱟᱨᱚᱱ ᱞᱳᱠᱮᱥᱚᱱ ᱤᱧᱟᱹᱜ ᱨᱮᱠᱚ ᱵᱷᱮᱡᱟ ᱠᱟᱫᱟ, ᱦᱳᱭ ᱥᱮ᱾ ᱱᱚᱜᱼᱚᱭ ᱛᱚᱨᱟ ᱜᱟᱰᱟ, ᱱᱚᱸᱰᱮ ᱜᱮ ᱜᱷᱟᱴ ᱠᱚ ᱛᱩᱯᱩᱱᱟᱠᱚ᱾ ᱱᱚᱸᱰᱮ ᱮᱠᱴᱩ ᱫᱟᱜ ᱨᱮᱱᱟᱜ ᱥᱚᱝᱠᱚᱴ ᱢᱮᱱᱟᱜᱼᱟ, ᱚᱱᱟ ᱦᱚᱛᱮᱡ ᱛᱮ ᱱᱚᱸᱰᱮ ᱡᱟᱦᱟᱸ ᱜᱟᱹᱰᱭᱟᱹ ᱠᱚ ᱢᱮᱱᱟᱜᱼᱟ, ᱚᱱᱟ ᱠᱚᱫᱚ ᱡᱚᱛᱚ ᱨᱚᱦᱚᱲ ᱪᱟᱵᱟᱣ ᱟᱠᱟᱱᱟ᱾ ᱟᱨ ᱱᱚᱜᱼᱚᱭ ᱧᱮᱞ ᱯᱮ, ᱜᱟᱰᱟ ᱦᱚᱸ ᱠᱷᱩᱵ ᱮᱠᱴᱟ ᱡᱮ ᱫᱟᱜ ᱢᱮᱱᱟᱜᱼᱟ ᱜᱟᱰᱟ ᱨᱮᱦᱚᱸ, ᱛᱟ ᱦᱚᱸ ᱵᱟᱝ᱾ ᱛᱚ ᱛᱚᱵᱩᱣ ᱜᱷᱟᱴ ᱛᱩᱯᱩ ᱫᱚ ᱱᱚᱸᱰᱮ ᱜᱮ ᱠᱟᱹᱢᱤ ᱫᱚ ᱥᱟᱨᱟᱜᱼᱟ᱾ ᱛᱚ ᱠᱚᱲᱟ ᱫᱚ ᱛᱩᱯᱩ ᱠᱟᱛᱮ ᱠᱚ ᱪᱟᱞᱟᱣ ᱟᱠᱟᱱᱟ ᱠᱚ, ᱟᱨ ᱠᱩᱲᱤ ᱫᱚ ᱱᱤᱛᱚᱜ ᱠᱚ ᱟᱬᱜᱚ ᱟᱠᱟᱱᱟ ᱠᱚ᱾ ᱟᱹᱰᱤ ᱠᱤᱪᱷᱩ ᱜᱮᱧ ᱧᱮᱞ ᱮᱫᱟ ᱟᱞᱮ ᱥᱟᱞᱟᱜ ᱵᱟᱝ ᱢᱤᱞᱟᱹᱜ ᱠᱟᱱᱟ, ᱛᱚ ᱚᱱᱟ ᱫᱚ ᱥᱟᱵᱷᱟᱵᱤᱠ, ᱟᱵᱚᱣᱟᱜ ᱢᱟ ᱢᱮᱱᱟᱜ ᱛᱟᱵᱚᱱ ᱫᱮᱥ ᱜᱩᱱᱤ ᱵᱷᱮᱥ ᱨᱟᱡᱟ ᱜᱩᱱᱤ ᱯᱨᱚᱡᱟ᱾ ᱠᱤᱱᱛᱩ ᱱᱚᱸᱰᱮ ᱡᱮᱢᱚᱱ ᱢᱤᱫᱴᱟᱝ ᱥᱟᱠᱟᱢ ᱨᱮᱱᱟᱜ ᱡᱤᱱᱤᱥ ᱛᱮᱜᱮ ᱢᱤᱫᱴᱟᱝ ᱥᱟᱠᱟᱢ ᱪᱮᱛᱟᱱ ᱨᱮᱜᱮ ᱡᱚᱛᱚ ᱦᱚᱲ ᱠᱚ ᱵᱚᱸᱜᱟᱭ ᱫᱟᱠᱚ᱾ ᱛᱚ ᱟᱞᱮ ᱚᱱᱛᱮ ᱫᱚ ᱡᱚᱛᱚ ᱦᱚᱲ ᱡᱟᱦᱟᱸ ᱛᱤᱱᱟᱹᱜ ᱠᱚ ᱵᱚᱸᱜᱟᱭᱟᱠᱚ, ᱡᱚᱛᱚ ᱦᱚᱲ ᱟᱞᱟᱫᱟ ᱟᱞᱟᱫᱟ ᱥᱟᱠᱟᱢ ᱨᱮ ᱱᱟᱲᱠᱟ ᱦᱟᱥᱟ ᱠᱚ, ᱫᱟᱹᱛᱟᱹᱱᱤ ᱠᱚ, ᱥᱩᱱᱩᱢ ᱠᱚ ᱟᱹᱜᱩᱭᱟᱠᱚ, ᱥᱮ ᱚᱱᱟ ᱵᱚᱸᱜᱟ ᱞᱟᱹᱜᱤᱫ ᱡᱟᱦᱟᱸ ᱥᱟᱠᱟᱢ ᱠᱚ ᱟᱴᱮᱫᱟᱠᱚ, ᱚᱱᱟ ᱦᱚᱸ ᱡᱚᱛᱚ ᱦᱚᱲ ᱟᱞᱟᱫᱟ ᱟᱞᱟᱫᱟ ᱠᱚ ᱟᱹᱜᱩ ᱡᱚᱝ ᱟᱠᱚ ᱟᱨ ᱚᱱᱟ ᱨᱮᱜᱮ ᱠᱚ ᱵᱚᱸᱜᱟᱭᱟᱠᱚ᱾ ᱛᱚ ᱡᱟᱠ ᱜᱮ, ᱱᱚᱝᱠᱟ ᱟᱞᱟᱫᱟ ᱦᱩᱭᱩᱜᱼᱟ ᱱᱤᱭᱚᱢ ᱱᱮᱢᱟᱪᱟᱨ, ᱱᱚᱣᱟ ᱠᱚᱢᱟ ᱥᱟᱵᱷᱟᱵᱤᱠ ᱜᱮᱭᱟ᱾ ᱱᱚᱛᱮᱱᱟᱜ ᱫᱤᱥᱚᱢ ᱩᱱᱠᱩ ᱟᱠᱚ ᱥᱮᱫ ᱞᱮᱠᱟ ᱱᱤᱭᱚᱢ ᱱᱮᱢᱟᱪᱟᱨ ᱠᱚ ᱟᱯᱱᱟᱨ ᱠᱟᱫᱟ, ᱟᱞᱮ ᱥᱮᱱᱟᱜ ᱫᱤᱥᱚᱢ ᱟᱞᱮ ᱞᱮᱠᱟ ᱱᱤᱭᱚᱢ ᱱᱮᱢᱟᱪᱟᱨ ᱠᱚᱞᱮ ᱟᱯᱱᱟᱨ ᱠᱟᱫᱟᱞᱮ᱾ ᱟᱵᱚ ᱱᱚᱣᱟ ᱥᱟᱱᱛᱟᱲ ᱥᱚᱢᱟᱡᱽ ᱨᱮᱱᱟᱜ ᱱᱤᱭᱚᱢ ᱱᱮᱢᱟᱪᱟᱨ ᱛᱟᱵᱚᱱ ᱥᱮ ᱟᱵᱚᱣᱟᱜ ᱫᱷᱚᱨᱚᱢ ᱠᱚ ᱱᱤᱭᱮ ᱫᱚ ᱤᱧ ᱫᱩᱧ ᱢᱚᱱᱮᱭᱟ ᱡᱮ ᱠᱳᱱᱳ ᱨᱚᱠᱚᱢ ᱠᱚᱱᱴᱨᱳᱵᱷᱟᱨᱥᱤ ᱵᱟᱝ ᱨᱟᱠᱟᱵ ᱜᱮ ᱵᱷᱟᱜᱮᱭᱟ᱾ ᱟᱵᱚ ᱚᱠᱚᱭ ᱦᱚᱸ ᱵᱟᱵᱚᱱ ᱫᱟᱹᱵᱤ ᱫᱟᱲᱮᱭᱟᱜᱼᱟ ᱡᱮ ᱟᱵᱚ ᱡᱟᱦᱟᱸ ᱵᱚᱱ ᱠᱚᱨᱟᱣ ᱮᱫᱟ ᱚᱱᱟ ᱴᱷᱤᱠ ᱥᱮ ᱩᱱᱠᱩ ᱡᱟᱦᱟᱸ ᱠᱚ ᱠᱚᱨᱟᱣ ᱮᱫᱟ ᱚᱱᱟ ᱴᱷᱤᱠ᱾ ᱚᱱᱟ ᱦᱚᱛᱮᱡ ᱛᱤᱧ ᱞᱟᱹᱭᱟ ᱱᱚᱣᱟ ᱠᱚ ᱱᱤᱭᱮ ᱫᱚ ᱡᱷᱟᱢᱮᱞᱟ ᱵᱟᱝ ᱨᱟᱠᱟᱵ ᱜᱮ ᱵᱩᱜᱤᱭᱟ᱾ ᱜᱷᱟᱴ ᱨᱟᱠᱟᱵ ᱫᱚ ᱦᱩᱭ ᱥᱟᱹᱛ ᱟᱠᱟᱱᱟ, ᱚᱱᱛᱮ ᱥᱟᱹᱲᱤ ᱠᱚᱠᱚ ᱮᱢᱟ ᱠᱚ ᱠᱟᱱᱟ ᱠᱚ᱾ ᱟᱨ ᱱᱤᱛᱚᱜ ᱫᱚ ᱟᱫᱚ ᱵᱟᱹᱭ ᱵᱟᱹᱭ ᱛᱮ ᱚᱲᱟᱜ ᱨᱩᱣᱟᱹᱲ ᱦᱩᱭᱩᱜᱼᱟ᱾ ᱵᱟᱲᱟᱭᱟᱯᱮ, ᱚᱲᱟᱜ ᱠᱷᱚᱱᱟᱜ ᱟᱹᱰᱤ ᱥᱟᱺᱜᱤᱧ ᱞᱮ ᱦᱮᱡ ᱠᱟᱱᱟᱞᱮ, ᱟᱨ ᱫᱟᱫᱟ ᱛᱟᱹᱞᱤᱧ ᱢᱟ ᱦᱟᱱᱛᱮ ᱱᱟᱛᱮ ᱟᱹᱪᱩᱨ ᱟᱹᱪᱩᱨ ᱛᱮᱞᱤᱧ ᱦᱤᱡᱩᱜ ᱠᱟᱱ᱾ ᱛᱚ ᱡᱟᱠ ᱜᱮ, ᱪᱚᱞᱚ, ᱡᱚᱛᱚ ᱠᱚ ᱨᱟᱠᱟᱵ ᱦᱮᱡ ᱠᱟᱱᱟ ᱠᱚ᱾ ᱱᱤᱛᱚᱜ ᱫᱚ ᱟᱫᱚ ᱵᱟᱹᱭ ᱵᱟᱹᱭ ᱛᱮ ᱚᱲᱟᱜ ᱥᱮᱫ ᱞᱮ ᱢᱚᱦᱰᱟᱜ ᱟᱞᱮ᱾ ᱵᱟᱲᱟᱭᱟᱯᱮ, ᱦᱚᱸᱜᱼᱚ ᱱᱟ ᱱᱚᱜᱼᱚᱭ ᱡᱚᱛᱚ ᱦᱚᱲ ᱠᱚ ᱛᱤᱸᱜᱩ ᱟᱠᱟᱱᱟ ᱠᱚ ᱫᱷᱟᱨᱮ ᱫᱷᱟᱨᱮ ᱛᱮ, ᱛᱟᱨᱯᱚᱨ ᱩᱱᱠᱩ ᱡᱟᱦᱟᱸᱭ ᱫᱚ ᱢᱟᱱᱮ ᱫᱩᱠ ᱟᱠᱟᱱᱟ ᱠᱚ ᱟᱨᱠᱤ, ᱡᱟᱦᱟᱸᱭ ᱚᱲᱟᱜ ᱨᱮᱱ ᱦᱚᱲᱮ ᱵᱚᱸᱜᱟ ᱛᱟᱞᱟ ᱟᱠᱟᱱᱟ, ᱩᱱᱠᱩ ᱚᱱᱠᱟ ᱜᱷᱟᱴ ᱠᱷᱚᱱᱟᱜ ᱨᱟᱠᱟᱵ ᱠᱟᱛᱮ ᱡᱚᱛᱚ ᱜᱳᱞ ᱛᱮ ᱛᱤᱸᱜᱩ ᱠᱟᱛᱮ ᱠᱚ ᱡᱚᱦᱟᱨ ᱰᱚᱵᱚᱜ ᱟᱹᱪᱩᱨ ᱟᱠᱚ ᱠᱟᱱᱟ ᱠᱚ᱾ ᱛᱚ ᱱᱚᱣᱟ ᱟᱹᱰᱤ ᱢᱟᱱᱮ ᱯᱳᱭᱞᱳᱧ ᱧᱮᱞ ᱠᱮᱫᱟ, ᱟᱞᱮ ᱥᱮᱫ ᱫᱚ ᱱᱚᱝᱠᱟ ᱫᱚ ᱵᱟᱝ ᱦᱩᱭ ᱵᱟᱲᱟ ᱟᱠᱟᱱᱟ᱾ ᱠᱟᱨᱚᱱ ᱡᱚᱠᱷᱚᱱ ᱵᱟᱵᱟᱭ ᱚᱪᱚᱜ ᱮᱱᱟ ᱛᱚᱠᱷᱚᱱ ᱩᱠᱩᱨ ᱟᱞᱮ ᱫᱚ ᱱᱚᱝᱠᱟ ᱵᱟᱠᱚ ᱰᱚᱵᱚᱜ ᱦᱚᱪᱚ ᱟᱠᱟᱫ ᱞᱮᱭᱟ᱾ ᱛᱚ ᱚᱱᱟ ᱦᱚᱛᱮᱡ ᱛᱮ ᱱᱚᱣᱟᱴᱟᱜ ᱯᱷᱟᱥᱴ ᱴᱟᱭᱤᱢᱤᱧ ᱧᱮᱞ ᱠᱤᱫᱟᱹᱧ, ᱛᱚ ᱛᱷᱚᱲᱟ ᱤᱭᱩᱱᱤᱠ ᱫᱷᱟᱨᱟᱧ ᱟᱹᱭᱠᱟᱹᱣ ᱠᱤᱫᱟᱹᱧ᱾ ᱱᱚᱣᱟ ᱦᱚᱛᱮᱡ ᱛᱮᱜᱮ ᱦᱮᱡ, ᱱᱚᱣᱟ ᱠᱚ ᱵᱟᱲᱟᱭ ᱥᱮᱬᱟ, ᱚᱠᱟ ᱥᱮᱫ ᱪᱮᱫ ᱞᱮᱠᱟ ᱠᱟᱱᱟ, ᱚᱱᱟ ᱠᱚ ᱥᱮᱬᱟ ᱞᱟᱹᱜᱤᱫ ᱜᱮ ᱦᱮᱡ᱾ ᱟᱨ ᱚᱱᱟ ᱦᱚᱛᱮᱡ ᱛᱮᱜᱮ ᱟᱯᱮ ᱥᱟᱞᱟᱜ ᱱᱚᱣᱟ ᱠᱚᱧ ᱥᱮᱭᱟᱨ ᱫᱟᱹᱧ, ᱵᱟᱠᱷᱟᱱ ᱫᱚ ᱪᱮᱫ ᱫᱚᱨᱠᱟᱨ ᱥᱮᱭᱟᱨ ᱨᱮᱱᱟᱜ ᱛᱟᱦᱮᱸ ᱠᱟᱱᱟ, ᱵᱟᱝ ᱦᱮᱸ ᱥᱮ? ᱛᱚ ᱪᱚᱞᱚ, ᱵᱟᱹᱭ ᱵᱟᱹᱭ ᱛᱮ ᱟᱫᱚ ᱨᱩᱣᱟᱹᱲ ᱦᱩᱭ ᱞᱮᱱ ᱜᱮ ᱚᱲᱟᱜ ᱥᱮᱫ᱾ ᱥᱮᱛᱟᱜ ᱠᱷᱚᱱᱟᱜ ᱪᱮᱫ ᱦᱚᱸ ᱡᱚᱢ ᱵᱟᱹᱱᱩᱜᱼᱟ, ᱪᱟᱞᱟᱣ ᱠᱟᱛᱮ ᱡᱚᱢ ᱦᱩᱭᱩᱜᱼᱟ᱾ ᱟᱨ ᱟᱹᱰᱤ ᱞᱟᱸᱜᱟ ᱜᱤᱧ ᱟᱹᱭᱠᱟᱹᱣ ᱮᱫᱟ, ᱥᱟᱨᱟ ᱧᱤᱫᱟᱹ ᱡᱟᱹᱯᱤᱫ ᱵᱟᱹᱱᱩᱜᱼᱟ, ᱚᱱᱟ ᱦᱚᱛᱮᱡ ᱛᱮ ᱪᱟᱞᱟᱣ ᱠᱟᱛᱮ ᱟᱨᱦᱚᱸ ᱡᱟᱹᱯᱤᱫ ᱦᱩᱭᱩᱜᱼᱟ᱾ ᱟᱨ ᱵᱩᱡᱮᱫ ᱜᱮᱭᱟ ᱯᱮ ᱛᱚ, ᱜᱟᱹᱰᱤ ᱨᱤᱧ ᱡᱟᱹᱯᱤᱫ ᱟᱹᱜᱩ ᱠᱟᱹᱫᱟᱹᱧ, ᱠᱤᱱᱛᱩ ᱢᱟᱱᱮ ᱚᱱᱠᱟ ᱵᱷᱟᱜᱮ ᱴᱷᱤᱠ ᱫᱚ ᱵᱟᱝ ᱡᱟᱹᱯᱤᱫ ᱟᱠᱟᱱᱟ᱾ ᱛᱟᱨᱯᱚᱨᱮ ᱥᱴᱮᱴ ᱵᱟᱥ ᱨᱮᱢᱟ ᱛᱟᱭᱚᱢ ᱥᱮᱫ ᱨᱮ ᱥᱤᱴ ᱤᱧ ᱧᱟᱢ ᱞᱮᱫ᱾ ᱛᱚ ᱪᱚᱞᱚ, ᱱᱚᱛᱮ ᱠᱷᱚᱱᱟᱜ ᱨᱩᱣᱟᱹᱲ ᱠᱟᱛᱮ ᱥᱩᱨᱡᱚ ᱛᱟᱠᱚ ᱟᱨᱦᱚᱸ ᱜᱷᱟᱴ ᱨᱟᱠᱟᱵ ᱠᱮᱫ ᱠᱚᱣᱟᱞᱤᱧ᱾ ᱛᱟᱨᱯᱚᱨ ᱵᱟᱹᱭ ᱵᱟᱹᱭ ᱛᱮ ᱡᱚᱢ ᱧᱩ ᱨᱮᱱᱟᱜ ᱵᱮᱵᱚᱥᱛᱷᱟ ᱦᱩᱭᱩᱜ ᱠᱟᱱᱟ᱾ ᱱᱚᱛᱮ ᱫᱟᱫᱟ ᱛᱟᱹᱞᱤᱧ ᱪᱮᱭᱟᱨ ᱴᱮᱵᱤᱞ ᱠᱚᱞᱤᱧ ᱥᱟᱡᱟᱣ ᱫᱟᱞᱤᱧ᱾ ᱵᱟᱝ, ᱤᱧ ᱫᱚ ᱩᱱᱟᱹᱜ ᱫᱚ ᱵᱟᱹᱧ ᱠᱟᱹᱢᱤ ᱠᱟᱫᱟ, ᱫᱟᱫᱟ ᱜᱮ ᱠᱟᱹᱢᱤᱭᱮᱫ ᱛᱟᱦᱮᱸᱫ᱾ ᱤᱧ ᱫᱚ ᱡᱟᱥᱴ ᱤᱧ ᱵᱷᱤᱰᱤᱭᱳ ᱵᱟᱲᱟᱭ ᱠᱟᱱ ᱛᱟᱦᱮᱸᱫ ᱤᱧ᱾ ᱟᱨ ᱱᱚᱜᱼᱚ ᱱᱟ ᱴᱮᱵᱤᱞ ᱵᱮᱯᱟᱨ ᱛᱮ ᱤᱧᱟᱹᱜ ᱛᱮᱢᱚᱱ ᱟᱭᱰᱤᱭᱟ ᱦᱚᱸ ᱵᱟᱝ ᱛᱟᱦᱮᱸ ᱠᱟᱱᱟ, ᱚᱱᱟ ᱦᱚᱛᱮᱡ ᱛᱮ ᱡᱟᱥᱴ ᱞᱟᱦᱟ ᱫᱟᱫᱟᱧ ᱧᱮᱞᱮ ᱠᱟᱱᱟ, ᱛᱟᱨᱯᱚᱨᱮ ᱦᱟᱸᱜ ᱵᱟᱹᱭ ᱵᱟᱹᱭ ᱛᱤᱧ ᱜᱚᱲᱚᱣᱟᱭᱟᱹᱧ ᱦᱟᱸᱜ᱾ ᱛᱚ ᱪᱚᱞᱚ, ᱫᱟᱫᱟ ᱠᱟᱹᱴᱤᱡ ᱮ ᱠᱟᱹᱢᱤ ᱞᱮᱜᱮᱭ, ᱪᱮᱭᱟᱨ ᱠᱚ ᱴᱷᱤᱠ ᱫᱟᱭ᱾ ᱟᱨ ᱱᱚᱰᱮ ᱫᱚ ᱦᱚᱯᱚᱱ ᱜᱮᱭᱟ ᱯᱮᱱᱰᱮᱞ, ᱢᱟᱱᱮ ᱳᱭ 40-50 ᱡᱚᱱ ᱜᱟᱱ ᱠᱚ ᱥᱟᱦᱚᱵ ᱟᱠᱚ ᱦᱳᱭᱛᱳ, ᱤᱧ ᱦᱚᱸ ᱵᱟᱹᱧ ᱵᱟᱲᱟᱭᱟ᱾ ᱟᱨ ᱵᱟᱲᱟᱭᱟᱯᱮ, ᱴᱮᱵᱤᱞ ᱠᱚ ᱯᱨᱚᱪᱩᱨ ᱫᱷᱩᱲᱤ ᱠᱟᱱ ᱛᱟᱦᱮᱸᱫ, ᱚᱱᱟ ᱦᱚᱛᱮᱡ ᱛᱮ ᱱᱩᱭ ᱵᱩᱱᱩ ᱦᱩᱭᱩᱜᱼᱟᱭ ᱥᱮ ᱢᱟᱹᱥᱤ ᱦᱩᱭᱩᱜᱼᱟᱭ ᱵᱟᱹᱧ ᱵᱟᱲᱟᱭᱟ, ᱛᱚ ᱩᱱᱤ ᱛᱟᱹᱞᱤᱧ ᱱᱚᱰᱮ ᱱᱚᱣᱟ ᱞᱤᱧ ᱢᱩᱪᱷᱟᱹᱣ ᱫᱟᱞᱤᱧ᱾ ᱟᱨ ᱪᱮᱫ ᱤᱧ ᱞᱟᱹᱭᱟ, ᱫᱚᱢᱮ ᱫᱷᱩᱲᱤ ᱠᱟᱱ ᱛᱟᱦᱮᱸᱫ, ᱢᱟᱱᱮ ᱦᱚᱭ ᱠᱟᱫ ᱛᱟᱦᱮᱸᱫ ᱟᱨ ᱞᱚᱥᱚᱫ ᱨᱮᱛᱚ ᱚᱠᱟ ᱠᱚᱨᱮ ᱠᱚ ᱫᱚᱦᱚ ᱠᱟᱫ ᱛᱟᱦᱮᱸᱫ ᱠᱚ᱾ ᱟᱪᱪᱷᱟ, ᱤᱧ ᱧᱮᱞᱛᱮ ᱱᱚᱰᱮ ᱪᱮᱫ ᱞᱮᱠᱟ ᱯᱮ ᱢᱚᱱᱮᱭᱮᱫᱟ ᱞᱟᱹᱭ ᱯᱮ ᱥᱮ? ᱟᱹᱰᱤ ᱡᱳᱨᱤᱧ ᱠᱟᱹᱢᱤ ᱠᱟᱱ ᱞᱮᱠᱟ, ᱦᱮᱸ ᱥᱮ? ᱯᱩᱨᱟᱹ ᱦᱟᱵ ᱤᱠᱲᱩᱢ ᱟᱛᱮ, ᱵᱟᱵᱟ ᱨᱮ᱾ ᱟᱨ ᱤᱧ ᱵᱷᱤᱰᱤᱭᱳ ᱵᱟᱹᱧ ᱛᱩᱞᱟᱹᱣ ᱠᱟᱱ ᱛᱮ ᱤᱧ ᱫᱚ ᱵᱟᱹᱧ ᱞᱟᱹᱭ ᱠᱮᱭᱟ᱾ ᱮᱠᱪᱩᱭᱮᱞᱤ ᱤᱧ ᱵᱷᱤᱰᱤᱭᱳ ᱵᱟᱹᱧ ᱛᱩᱞᱟᱹᱣ ᱠᱟᱭ ᱠᱟᱱᱛᱮ, ᱟᱫᱚ ᱞᱟᱹᱭᱫᱟᱭ ᱤᱭᱩᱴᱤᱭᱩᱵᱽ ᱨᱮᱱᱟᱜ ᱴᱟᱠᱟ 1 ᱴᱟᱠᱟ ᱦᱚᱸ ᱵᱟᱹᱧ ᱮᱢᱟᱢᱟ ᱞᱟᱹᱭᱫᱟᱭ᱾ ᱟᱱᱥᱟᱵᱥᱠᱨᱟᱭᱤᱵ ᱛᱟᱢᱟ ᱠᱚ ᱡᱚᱛᱚ᱾ ᱦᱮᱸ᱾ ᱦᱳᱭ᱾ ᱪᱮᱫ ᱪᱤᱠᱟᱹᱭ ᱦᱩᱭᱩᱜᱼᱟ ᱱᱚᱣᱟ? ᱟᱭᱢᱟ ᱠᱤᱪᱷᱩ ᱟᱯᱮ ᱥᱟᱞᱟᱜ ᱵᱟᱹᱧ ᱥᱮᱭᱟᱨ ᱫᱟᱲᱮ ᱠᱟᱹᱫᱟᱹᱧ᱾ ᱟᱥᱚᱞᱮ ᱯᱨᱚᱪᱩᱨ ᱫᱟᱜ ᱮ ᱫᱷᱩᱨᱟᱹᱣ ᱮᱱᱟᱭ, ᱱᱚᱛᱮ ᱠᱩᱴᱟᱹᱢ ᱠᱚ ᱦᱩᱭᱱᱟ, ᱚᱱᱟ ᱠᱚᱦᱚᱸ ᱵᱟᱹᱧ ᱥᱮᱭᱟᱨ ᱫᱟᱲᱮ ᱠᱟᱫ ᱯᱮᱭᱟ, ᱠᱟᱨᱚᱱ ᱩᱱ ᱨᱮᱫᱚ ᱯᱨᱚᱪᱩᱨ ᱫᱟᱜ ᱡᱚᱨᱚᱭ ᱫᱷᱩᱨᱟᱹᱣ ᱟᱠᱟᱱ ᱛᱟᱦᱮᱸᱫ᱾ ᱱᱤᱛᱚᱜ ᱵᱟᱡᱟᱜ ᱠᱟᱱᱟ 12ᱴᱟ 10᱾ ᱛᱚ ᱱᱤᱛᱚᱜ ᱱᱚᱜᱼᱚᱭ ᱫᱟᱠᱟ ᱠᱚ ᱡᱚᱢ ᱵᱟᱲᱟ ᱦᱩᱭᱱᱟ᱾ ᱫᱟᱠᱟ ᱠᱚ ᱡᱚᱢ ᱵᱟᱲᱟ ᱛᱮᱜᱮ ᱫᱟᱜ ᱡᱚᱨᱚ ᱫᱷᱩᱨᱟᱹᱣ ᱮᱱᱟ᱾ ᱯᱮᱱᱰᱮᱞ ᱦᱚᱸ ᱫᱟᱜ ᱛᱮ ᱯᱩᱨᱟᱹ ᱵᱚᱱᱱᱟ ᱦᱩᱭᱱᱟ ᱩᱱᱟᱹᱜ᱾ ᱮᱠᱫᱚᱢ ᱢᱤᱫ ᱫᱷᱟᱣ ᱫᱟᱜ ᱠᱮᱫᱟ, ᱫᱟᱜ ᱠᱟᱛᱮ ᱯᱷᱟᱸᱠ ᱠᱮᱫᱟ, ᱯᱷᱟᱸᱠ ᱠᱟᱛᱮ ᱛᱟᱨᱯᱚᱨᱮ ᱮᱛᱚᱭ ᱫᱷᱩᱨᱟᱹᱣ ᱮᱱᱟ ᱫᱟᱜ, ᱮᱛᱚ ᱫᱟᱜ ᱮ ᱫᱟᱜ ᱠᱮᱫᱟ, ᱮᱛᱚ ᱫᱟᱜ ᱮ ᱫᱟᱜ ᱠᱮᱫᱟ, ᱢᱟᱱᱮ ᱪᱮᱫ ᱤᱧ ᱞᱟᱹᱭᱟ᱾ ᱛᱚ ᱡᱟᱠᱜᱮ ᱯᱨᱚᱪᱩᱨ ᱯᱮᱲᱟ ᱢᱮᱱᱟᱜ ᱠᱚᱣᱟ, ᱚᱱᱟ ᱫᱚ ᱡᱚᱛᱚ ᱦᱟᱸᱰᱮ ᱱᱟᱰᱮ ᱞᱮ ᱡᱟᱭᱜᱟ ᱡᱚᱝ ᱠᱟᱱᱟᱞᱮ᱾ ᱛᱚ ᱱᱚᱰᱮ ᱤᱧ, ᱚᱢᱤᱛᱟ, ᱵᱩᱱᱩ, ᱟᱞᱮ ᱞᱮ ᱜᱤᱛᱤᱡ ᱟᱞᱮ᱾ ᱟᱨ ᱧᱮᱞ ᱯᱮ ᱪᱮᱫᱠᱟᱱ ᱚᱲᱟᱜ ᱨᱮ ᱢᱤᱱᱟᱹᱧᱟ, ᱢᱟᱱᱮ ᱮᱛᱚ ᱥᱚ ᱠᱟᱱᱟ ᱥᱮ, ᱟᱹᱰᱤ ᱥᱤᱵᱤᱞ ᱜᱮ᱾ ᱪᱮᱫ ᱠᱚ ᱞᱟᱹᱭᱟ, ᱡᱩᱫᱤ ᱢᱟᱛᱞᱤ ᱛᱮᱱᱟᱜ ᱤᱧ ᱦᱩᱭ ᱠᱚᱜ ᱠᱮᱭᱟ, ᱡᱩᱫᱤ ᱧᱩ ᱠᱟᱜ ᱠᱮᱭᱟ ᱥᱮ ᱵᱟᱝ, ᱢᱟᱱᱮ ᱧᱩ ᱫᱟᱲᱮᱭᱟᱜ ᱠᱮᱭᱟ ᱥᱮ, ᱛᱟᱦᱚᱞᱮ ᱡᱟᱹᱱᱤᱡ ᱠᱷᱟᱱ ᱱᱤᱛᱚᱜ ᱫᱚᱧ ᱧᱩ ᱠᱮᱭᱟ, ᱢᱟᱱᱮ ᱩᱱᱟᱹᱜ ᱜᱷᱳᱨ ᱜᱮ ᱥᱚ ᱠᱟᱱᱟ᱾ ᱛᱚ ᱛᱮᱦᱮᱧ ᱫᱚ ᱱᱚᱰᱮ ᱜᱮ ᱡᱟᱹᱯᱤᱫ ᱦᱩᱭᱩᱜᱼᱟ ᱱᱚᱝᱠᱟ ᱠᱟᱛᱮ ᱜᱮ, ᱠᱟᱨᱚᱱ ᱵᱩᱡᱮᱫ ᱜᱮᱭᱟ ᱯᱮ, ᱥᱟᱸᱜᱮ ᱦᱚᱲ ᱵᱚᱦᱩ ᱠᱤᱪᱷᱩ ᱜᱮ ᱮᱰᱡᱟᱥᱴ ᱦᱩᱭᱩᱜᱼᱟ᱾ ᱛᱚ ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱫᱟᱹᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱧᱤᱫᱟᱹ᱾